ᱛᱚᱨᱚᱯ ᱫᱷᱟᱲ ᱫᱤᱥᱚᱢ ᱟᱨ ᱛᱚᱵᱮ ᱛᱮᱦᱮᱧ ᱜᱟᱞᱚᱪᱤᱭᱟᱹ ᱚᱱᱟ ᱞᱟᱦᱟᱨᱮ ᱥᱟᱥᱚᱱ ᱵᱮᱵᱚᱥᱛᱷᱟ ᱨᱮ ᱛᱮᱦᱮᱧ ᱟᱵᱚ ᱢᱟᱨᱟᱝ ᱵᱩᱨᱩ ᱦᱤᱞᱳᱜ ᱱᱚᱣᱟ ᱞᱩᱜᱩ ᱵᱩᱨᱩ ᱡᱟᱦᱮᱨ ᱟᱭᱳ ᱦᱤᱛᱨᱮ, ᱞᱩᱜᱩ ᱵᱟᱵᱟ ᱞᱩᱜᱩ ᱟᱭᱳ ᱦᱤᱛᱨᱮ, ᱵᱚᱞ ᱴᱟᱺᱰᱤ ᱨᱮ ᱟᱵᱚ ᱢᱚᱬᱮ ᱠᱚ ᱛᱩᱨᱩᱭ ᱠᱚ ᱫᱤᱥᱚᱢ ᱨᱤᱱ ᱵᱤᱪᱟᱹᱨ ᱜᱚᱸᱥᱟᱭ ᱥᱟᱱᱛᱟᱲ ᱥᱚᱢᱟᱡᱽ ᱨᱤᱱ ᱱᱩᱠᱩᱣᱟᱜ ᱫᱮᱞᱟ ᱯᱟᱨᱟᱱᱤᱠ ᱱᱮᱦᱚᱨ ᱤᱧᱟᱹᱜ ᱜᱚᱜᱚ ᱠᱚ, ᱜᱤᱫᱟᱹᱨ ᱯᱤᱫᱟᱹᱨ ᱦᱟᱲᱟᱢ ᱵᱩᱲᱦᱤ ᱠᱚ ᱥᱟᱱᱟᱢ ᱠᱚ ᱟᱵᱚᱣᱟᱜ ᱛᱤ ᱨᱮ ᱟᱜ ᱥᱟᱨ ᱠᱟᱹᱯᱤ ᱢᱮᱱᱫᱚ ᱛᱮᱦᱮᱧ ᱨᱟᱸᱜᱟᱣ ᱨᱮᱞᱤ ᱠᱟᱱᱟ᱾ ᱦᱮᱡ ᱟᱠᱟᱱᱟ᱾ ᱱᱚᱣᱟ ᱫᱚ ᱨᱟᱸᱜᱟᱣᱱᱟ ᱛᱮᱦᱮᱧ ᱮᱱᱟᱝ ᱜᱚᱢᱠᱮ ᱥᱮ ᱨᱟᱸᱜᱟᱣᱱᱟ ᱥᱤᱠᱟᱱᱫᱟᱨ ᱮ ᱢᱮᱱ ᱠᱮᱫ ᱞᱮᱠᱟ ᱛᱮᱦᱮᱧ ᱱᱚᱣᱟ ᱨᱟᱸᱜᱟᱣᱱᱟ ᱫᱤᱥᱚᱢ ᱢᱤᱫᱩᱱ ᱫᱚ ᱢᱟᱨᱟᱝ ᱵᱩᱨᱩ ᱨᱮᱵᱚᱱ ᱵᱟᱦᱟᱜᱼᱟ᱾ ᱦᱩᱭ ᱟᱵᱚᱱ ᱠᱟᱱᱟ᱾ ᱟᱵᱚ ᱥᱟᱱᱟᱢ ᱠᱚᱵᱚᱱ ᱵᱟᱲᱟᱭᱮᱫ ᱜᱮᱭᱟ᱾ ᱞᱩᱜᱩ ᱵᱩᱨᱩ ᱨᱮᱵᱚᱱ ᱥᱚᱦᱨᱟᱭᱚᱜᱼᱟ, ᱵᱩᱨᱩ ᱨᱮ ᱟᱡᱚᱫᱤᱭᱟᱹ ᱨᱮᱵᱚᱱ ᱥᱮᱸᱫᱽᱨᱟᱭᱟ᱾ ᱞᱩᱜᱩ ᱵᱟᱵᱟ ᱚᱱᱠᱟ ᱜᱮ ᱞᱩᱜᱩ ᱵᱩᱨᱩ ᱨᱮ ᱟᱵᱚᱨᱮᱱ ᱦᱟᱯᱲᱟᱢ ᱠᱚ 12 ᱥᱮᱨᱢᱟ ᱠᱚ ᱟᱪᱟᱨ ᱵᱤᱪᱟᱹᱨ ᱞᱮᱫᱼᱟ ᱟᱨ ᱚᱱᱟ ᱞᱮᱠᱟᱛᱮ ᱟᱵᱚᱣᱟᱜ ᱥᱚᱢᱟᱡᱽ ᱥᱟᱶᱛᱟ ᱨᱮᱱᱟᱜ ᱟᱹᱨᱤ ᱠᱚ ᱵᱮᱱᱟᱣ ᱟᱠᱟᱫᱟ᱾ ᱵᱮᱱᱟᱣ ᱵᱚᱱ ᱛᱟᱦᱮᱸᱫ ᱚᱸᱰᱮ᱾ ᱛᱮᱦᱮᱧ ᱵᱷᱟᱨᱚᱛ ᱥᱟᱹᱫᱷᱤᱱ ᱨᱮ ᱦᱟᱭᱰᱟᱞ ᱯᱟᱣᱟᱨ ᱛᱮᱦᱮᱧ ᱵᱚᱱ ᱧᱮᱞᱮᱜᱼᱟ ᱱᱚᱰᱮ ᱦᱟᱭᱰᱟᱞ ᱯᱟᱣᱟᱨ ᱯᱞᱟᱱᱴ ᱵᱮᱱᱟᱜ ᱠᱟᱱᱟ᱾ ᱡᱟᱦᱟᱸ ᱨᱮ ᱱᱚᱣᱟ ᱵᱮᱱᱟᱣ ᱞᱮᱱᱠᱷᱟᱱ ᱚᱠᱚᱭ ᱫᱤᱭᱮ ᱵᱮᱱᱟᱜ ᱠᱟᱱᱟ, ᱚᱠᱚᱭᱟᱜ ᱯᱨᱚᱡᱮᱠᱴ? ᱱᱚᱰᱮ ᱪᱷᱟᱹᱛᱤᱠ ᱠᱚᱠᱚ ᱧᱮᱞᱮᱜᱼᱟ, ᱥᱟᱱᱛᱟᱲ ᱵᱤᱨᱳᱫᱷ ᱨᱮᱱ ᱦᱚᱲ ᱠᱚ ᱞᱟᱠᱷ ᱞᱟᱠᱷ ᱦᱚᱲ ᱠᱚ ᱡᱟᱣᱨᱟᱜ ᱠᱟᱱᱟ᱾ ᱵᱟᱝᱢᱟ ᱡᱟᱦᱟᱸ ᱡᱟᱦᱟᱸ ᱨᱮ ᱥᱚᱢᱟᱡᱽ, ᱥᱟᱱᱛᱟᱲ ᱥᱚᱢᱟᱡᱽ, ᱟᱹᱫᱤᱵᱟᱹᱥᱤ ᱠᱚ ᱡᱟᱣᱨᱟᱜ ᱠᱟᱱᱟ, ᱚᱸᱰᱮ ᱚᱱᱠᱟᱱᱟᱜ ᱯᱨᱚᱡᱮᱠᱴ ᱵᱚᱱ ᱤᱫᱤᱭᱟ, ᱡᱟᱦᱟᱸᱛᱮ ᱱᱩᱠᱩ ᱵᱚᱱ ᱪᱷᱤᱛᱤ ᱵᱤᱛᱤ ᱠᱚᱣᱟ᱾ ᱟᱝᱨᱮᱡᱽ ᱮ ᱩᱭᱦᱟᱹᱨ ᱞᱮᱫᱟᱭ, ᱢᱩᱜᱷᱚᱞ ᱠᱚ ᱩᱭᱦᱟᱹᱨ ᱞᱮᱫᱟ, ᱵᱟᱠᱚ ᱪᱷᱤᱛᱤ ᱵᱤᱛᱤ ᱫᱟᱲᱮᱭᱟᱠᱚᱣᱟ᱾ ᱢᱮᱱᱠᱷᱟᱱ ᱱᱤᱛᱚᱜ ᱱᱚᱣᱟ ᱥᱣᱟᱫᱷᱤᱱ ᱵᱷᱟᱨᱚᱛ ᱨᱮ, ᱢᱟᱨᱟᱝ ᱵᱩᱨᱩ ᱨᱮᱦᱚᱸ ᱥᱣᱟᱫᱷᱤᱱ ᱵᱷᱟᱨᱚᱛ ᱨᱮ ᱟᱵᱚ ᱞᱟᱹᱜᱤᱫ ᱠᱟᱹᱱᱩᱱ ᱵᱮᱱᱟᱣ ᱟᱠᱟᱱᱟ᱾ ᱟᱨ ᱚᱱᱟ ᱠᱟᱹᱱᱩᱱ ᱠᱚ ᱵᱟᱧᱪᱟᱣ ᱞᱟᱹᱜᱤᱫ, ᱛᱮᱦᱮᱧ ᱡᱚᱞ ᱡᱚᱝᱜᱚᱞ ᱡᱚᱢᱤᱱ ᱵᱟᱧᱪᱟᱣ ᱞᱟᱹᱜᱤᱫ ᱟᱵᱚᱨᱮᱱ ᱦᱚᱲ ᱟᱵᱚᱣᱟᱜ ᱴᱚᱴᱷᱟ ᱠᱷᱚᱱᱟᱜ ᱵᱷᱳᱴ ᱮᱢ ᱠᱟᱛᱮ ᱵᱚᱱ ᱵᱷᱮᱡᱟᱭᱮᱫ ᱠᱚᱣᱟ᱾ ᱟᱵᱚᱣᱟᱜ ᱡᱚᱞ ᱡᱚᱝᱜᱚᱞ, ᱟᱵᱚᱣᱟᱜ ᱫᱷᱚᱨᱚᱢ ᱜᱟᱲ, ᱱᱚᱣᱟ ᱠᱚ ᱵᱟᱧᱪᱟᱣ ᱥᱟᱧᱪᱟᱣ ᱞᱟᱹᱜᱤᱫ᱾ ᱢᱮᱱᱠᱷᱟᱱ ᱛᱮᱦᱮᱧ ᱚᱠᱚᱭ MLA, ᱚᱠᱚᱭ MP ᱛᱮᱦᱮᱧ ᱚᱱᱟ ᱠᱟᱛᱷᱟᱭ ᱨᱚᱲᱮᱫᱼᱟᱭ ᱡᱮ ᱞᱩᱜᱩ ᱵᱩᱨᱩ ᱫᱚ ᱛᱮᱦᱮᱧ ᱥᱟᱱᱛᱟᱲ ᱠᱚᱣᱟᱜ ᱫᱷᱟᱨᱣᱟ ᱠᱟᱱᱟ, ᱫᱷᱚᱨᱚᱢ ᱜᱟᱲ ᱠᱟᱱᱟ᱾ ᱱᱚᱰᱮ ᱚᱠᱟ ᱯᱟᱣᱟᱨ ᱯᱞᱟᱱᱴ ᱥᱮ ᱚᱠᱟ ᱯᱨᱚᱡᱮᱠᱴ ᱦᱚᱸ ᱵᱟᱭ ᱵᱮᱱᱟᱜᱼᱟ᱾ ᱛᱮᱦᱮᱧ ᱢᱟᱨᱟᱝ ᱵᱩᱨᱩ ᱨᱮ ᱛᱮᱦᱮᱧ ᱚᱠᱟ ᱡᱟᱦᱟᱸ ᱚᱸᱰᱮ ᱠᱚ ᱞᱟᱹᱭᱟ ᱡᱮ ᱚᱸᱰᱮᱱᱟᱜ ᱡᱟᱦᱟᱸ ᱜᱮ ᱯᱨᱚᱡᱮᱠᱴ ᱥᱮ ᱚᱸᱰᱮᱱᱟᱜ ᱚᱱᱟ ᱥᱩᱱᱫᱚᱨᱤ ᱠᱨᱟᱢ ᱥᱮ ᱚᱸᱰᱮᱱᱟᱜ ᱡᱟᱦᱟᱸ ᱜᱮ ᱟᱞᱮᱭᱟᱜ ᱞᱩᱜᱩ ᱵᱩᱨᱩ, ᱢᱟᱨᱟᱝ ᱵᱩᱨᱩ᱾ ᱢᱮᱱᱠᱷᱟᱱ ᱛᱮᱦᱮᱧ ᱟᱵᱚᱨᱮᱱ ᱦᱟᱯᱲᱟᱢ ᱠᱚ ᱦᱚᱲ ᱠᱚ ᱞᱟᱹᱭ ᱟᱠᱟᱣᱟᱫ ᱵᱚᱱᱟ᱾ ᱟᱞᱮᱭᱟᱜ ᱫᱷᱟᱨᱢᱤᱠ ᱟᱥᱛᱷᱟ ᱨᱮ ᱢᱮᱱ ᱟᱠᱟᱫ ᱠᱚ, ᱟᱞᱮᱭᱟᱜ ᱫᱷᱚᱨᱚᱢ ᱜᱟᱲ ᱦᱟᱸᱰᱮ ᱵᱚᱱ ᱥᱮᱸᱫᱽᱨᱟᱭᱟ, ᱢᱮᱱᱠᱷᱟᱱ ᱥᱩᱛᱟᱹᱱ ᱴᱟᱺᱰᱤ ᱦᱚᱸ ᱢᱮᱱᱟᱜᱼᱟ᱾ ᱮᱱᱠᱷᱟᱱ ᱟᱢ ᱦᱚᱸ ᱵᱟᱞᱮ ᱛᱮᱦᱮᱧ ᱡᱟᱦᱟᱸᱭ ᱦᱚᱲ ᱠᱚ ᱟᱵᱚᱣᱟᱜ ᱵᱷᱳᱴ ᱛᱮ ᱟᱵᱚᱣᱟᱜ ᱴᱚᱴᱷᱟ ᱠᱷᱚᱱᱟᱜ ᱵᱚᱱ ᱵᱷᱮᱡᱟᱭᱮᱫ ᱠᱚᱣᱟ, ᱟᱵᱚᱣᱟᱜ ᱫᱷᱚᱨᱚᱢ ᱫᱷᱚᱨᱚᱦᱟᱨ ᱠᱚ ᱵᱟᱧᱪᱟᱣ ᱞᱟᱹᱜᱤᱫ, ᱛᱮᱦᱮᱧ ᱩᱱᱠᱩ ᱵᱟᱠᱚ ᱨᱚᱲᱮᱫᱼᱟ᱾ ᱩᱱᱠᱩ ᱛᱮᱦᱮᱧ ᱫᱤᱥᱚᱢ ᱦᱚᱲ ᱛᱟᱞᱟᱨᱮ ᱫᱷᱚᱨᱚᱢ ᱜᱚᱴᱟ ᱵᱟᱧᱪᱟᱣ ᱞᱟᱹᱜᱤᱫ ᱟᱠᱚ ᱛᱮ ᱱᱚᱣᱟ ᱯᱷᱟᱭᱥᱞᱟ ᱠᱚ ᱦᱟᱛᱟᱣᱟ᱾ ᱞᱟᱹᱭ ᱯᱮ ᱛᱮᱦᱮᱧ ᱱᱚᱣᱟ ᱫᱷᱚᱨᱚᱢ ᱠᱚᱯᱮ ᱵᱟᱧᱪᱟᱣᱟ ᱥᱮ ᱵᱟᱝᱟ, ᱟᱨ ᱵᱟᱝᱠᱷᱟᱱ ᱟᱯᱮ ᱧᱩᱛᱩᱢ ᱛᱮ ᱵᱚᱸᱜᱟ ᱵᱩᱨᱩ ᱠᱚ ᱫᱷᱚᱨᱚᱢ ᱜᱟᱲ ᱠᱚᱞᱮ ᱮᱢᱟ᱾ ᱛᱮᱦᱮᱧ ᱩᱱᱠᱩ ᱠᱚ ᱵᱤᱪᱟᱹᱨᱟ᱾ ᱥᱚᱢᱟᱡᱽ ᱨᱮᱱ ᱥᱟᱱᱛᱟᱲ ᱥᱚᱢᱟᱡᱽ ᱨᱮᱱ ᱞᱟᱥᱴ ᱨᱮ ᱟᱞᱴᱤᱢᱮᱴᱞᱤ CNT act ᱨᱮᱱᱟᱜ ᱤᱫᱤ ᱠᱟᱛᱮ ᱛᱮᱦᱮᱧ ᱚᱱᱛᱮ ᱜᱮᱵᱚᱱ ᱦᱟᱱᱛᱮ ᱞᱮᱭᱟ᱾ ᱟᱵᱚ ᱱᱚᱣᱟ ᱫᱷᱟᱲ ᱫᱤᱥᱚᱢ ᱯᱩᱨᱵᱤ ᱥᱤᱝᱵᱷᱩᱢ ᱨᱮ ᱟᱵᱚ ᱢᱟᱨᱟᱝ ᱵᱩᱨᱩ ᱵᱚᱱ ᱵᱚᱸᱜᱟ ᱟᱫᱮᱭᱟ, ᱚᱸᱰᱮ ᱠᱷᱚᱱ ᱥᱟᱱᱟᱢ ᱵᱤᱫᱷᱟᱭᱚᱠ ᱠᱤᱱ ᱛᱟᱦᱮᱸ ᱠᱟᱱᱟ, ᱩᱱᱠᱤᱱ ᱛᱮᱦᱮᱧ ᱫᱚᱞᱢᱟ ᱵᱩᱨᱩ ᱟᱠᱷᱲᱟ ᱨᱮ ᱦᱚᱦᱚ ᱠᱟᱱᱟ᱾ ᱥᱟᱱᱟᱢ ᱡᱟᱭᱜᱟ ᱨᱮ ᱢᱟᱨᱟᱝ ᱵᱩᱨᱩ ᱵᱚᱱ ᱵᱚᱸᱜᱟ ᱟᱭ ᱠᱟᱱᱟ᱾ ᱢᱮᱱᱠᱷᱟᱱ ᱡᱟᱦᱟᱸ ᱨᱮ ᱜᱚᱡ ᱡᱟᱦᱮᱨ ᱛᱟᱦᱮᱸ ᱠᱟᱱᱟ, ᱚᱸᱰᱮ ᱫᱚ ᱚᱠᱚᱭ ᱦᱚᱸ ᱵᱟᱝ ᱵᱚᱱ ᱦᱮᱡ ᱞᱮᱱᱟ᱾ ᱚᱱᱟᱛᱮ ᱩᱱᱟᱹᱜ ᱠᱟᱞ ᱟᱵᱚᱣᱟᱜ ᱱᱚᱰᱮ ᱨᱟᱡᱽ ᱨᱮ, ᱡᱷᱟᱲᱠᱷᱚᱸᱰ ᱨᱮ ᱡᱟᱭᱤᱱ ᱠᱚᱠᱚ ᱴᱷᱤᱠ ᱥᱟᱛᱴᱟ ᱯᱟᱸᱪ ᱨᱤᱱᱤᱡ ᱢᱩᱠᱷᱤᱭᱟᱹ ᱦᱚᱸ ᱥᱟᱱᱛᱟᱲ ᱜᱮ, ᱟᱨ ᱵᱤᱵᱷᱟᱜᱽ ᱨᱤᱱᱤᱡ ᱢᱩᱠᱷᱤᱭᱟᱹ ᱦᱚᱸ ᱥᱟᱱᱛᱟᱲ ᱜᱮ᱾ ᱱᱚᱰᱮᱱᱤᱡ ᱠᱟᱞᱭᱟᱱ, ᱟᱹᱫᱤᱵᱟᱹᱥᱤ ᱠᱟᱞᱭᱟᱱ, ᱡᱟᱦᱟᱸ ᱜᱮ ᱵᱮᱵᱚᱦᱟᱨ, ᱫᱤᱱ ᱫᱤᱱ ᱛᱮ ᱱᱚᱣᱟ ᱢᱚᱱᱫᱤᱨ ᱠᱚ ᱚᱲᱟᱜ ᱠᱚᱠᱚ ᱵᱮᱱᱟᱣ ᱠᱮᱜᱼᱟ᱾ ᱱᱚᱜᱼᱚᱭ ᱛᱚ ᱢᱮᱱᱠᱷᱟᱱ ᱛᱮᱦᱮᱧ ᱚᱠᱚᱭ ᱴᱷᱮᱱ ᱵᱚᱱ ᱢᱮᱱᱟ, ᱚᱠᱚᱭ ᱴᱷᱮᱱ ᱵᱚᱱ ᱨᱟᱜᱟ? ᱚᱱᱟᱛᱮ ᱛᱮᱦᱮᱧ ᱤᱧ ᱢᱮᱱᱮᱫᱼᱟ, ᱚᱸᱰᱮ ᱯᱚᱱᱰᱤᱛ ᱠᱚ ᱫᱷᱤᱨᱤ ᱠᱚ ᱛᱟᱦᱮᱸ ᱠᱟᱱᱟ, ᱚᱱᱟ ᱜᱩᱯᱷᱟ ᱨᱮ, ᱡᱟᱦᱟᱸ ᱨᱮ ᱞᱩᱜᱩ ᱵᱟᱵᱟᱭ ᱛᱟᱦᱮᱸ ᱛᱟᱦᱮᱸᱫ, ᱚᱸᱰᱮ ᱟᱵᱚ ᱵᱟᱵᱚᱱ ᱥᱮᱱᱚᱜ ᱛᱟᱦᱮᱸᱫ, ᱞᱩᱜᱩ ᱵᱟᱵᱟ ᱦᱤᱲᱤᱧ ᱞᱮᱫᱮᱭᱟ᱾ ᱮᱱᱠᱷᱟᱱ ᱡᱟᱦᱟᱸᱭ ᱜᱮ ᱡᱟᱦᱟᱸᱭ ᱞᱩᱜᱩ ᱵᱚᱸᱜᱟ ᱵᱩᱨᱩ ᱠᱚ ᱵᱤᱪᱟᱹᱨᱟ, ᱩᱱᱠᱩ ᱠᱚ ᱢᱚᱱᱫᱤᱨ ᱠᱚ ᱮᱢᱟᱱ ᱠᱚ ᱵᱮᱱᱟᱣᱮᱫ ᱛᱟᱦᱮᱸᱫ, ᱟᱠᱚᱨᱮᱱ ᱵᱚᱸᱜᱟ ᱠᱚ ᱛᱷᱟᱯᱚᱱᱮᱫ ᱛᱟᱦᱮᱸᱫ᱾ ᱢᱮᱱᱠᱷᱟᱱ ᱡᱟᱦᱟᱸ ᱛᱤᱥ ᱟᱵᱚ ᱵᱚᱱ ᱮᱦᱚᱵ ᱟᱠᱟᱫᱼᱟ, ᱱᱚᱣᱟ ᱟᱵᱚᱣᱟᱜ ᱞᱩᱜᱩ ᱵᱩᱨᱩ ᱨᱮ ᱢᱟ ᱛᱮᱦᱮᱧ ᱱᱚᱣᱟ ᱥᱩᱨ ᱵᱮᱲᱟ ᱨᱮ, ᱱᱚᱣᱟ ᱢᱩᱦᱤᱢ ᱵᱮᱲᱟ ᱨᱮ ᱵᱟᱧᱪᱟᱣ ᱞᱮᱯᱮ᱾ ᱟᱨ ᱱᱤᱛᱚᱜ ᱱᱚᱣᱟ ᱠᱚ ᱧᱮᱞ ᱟᱯᱮ, ᱡᱟᱦᱟᱸ ᱞᱟᱹᱜᱩ ᱞᱟᱹᱜᱤᱫ ᱥᱮ ᱱᱚᱣᱟ ᱠᱚ ᱯᱷᱟᱨᱪᱟ ᱞᱟᱹᱜᱤᱫ ᱡᱩᱫᱤ ᱥᱚᱢᱟᱡᱽ ᱥᱟᱶᱛᱟ ᱨᱮ ᱡᱟᱦᱟᱸ ᱜᱮ ᱥᱚᱝᱜᱚᱴᱷᱚᱱ ᱦᱩᱭᱩᱜ, ᱥᱟᱦᱟ ᱡᱟᱦᱟᱸ ᱜᱮ ᱵᱮᱵᱚᱥᱛᱷᱟ ᱟᱨᱦᱚᱸ ᱠᱟᱹᱡ ᱠᱟᱹᱡ ᱛᱮᱠᱚ ᱥᱟᱦᱟ ᱤᱫᱤᱭᱮᱫ ᱠᱚᱣᱟ᱾ ᱢᱤᱫ ᱫᱷᱟᱣ ᱛᱮ ᱥᱟᱦᱟ ᱪᱤᱠᱟᱹ ᱛᱮ ᱵᱟᱭ ᱜᱟᱱᱚᱜᱼᱟ᱾ ᱱᱤᱛᱚᱜ ᱟᱹᱰᱤ ᱞᱮᱠᱟᱱ ᱫᱷᱚᱨᱚᱢ ᱨᱮᱭᱟᱜ ᱞᱟᱹᱲᱦᱟᱹᱭ ᱪᱟᱞᱟᱜ ᱠᱟᱱᱟ, ᱚᱱᱟ ᱨᱮ ᱟᱵᱚ ᱦᱚᱸ ᱛᱮᱦᱮᱧ ᱵᱚᱸᱜᱟ ᱵᱩᱨᱩ ᱵᱟᱠᱚ ᱤᱠᱟᱹ ᱠᱟᱱᱟ᱾ ᱢᱮᱱᱠᱷᱟᱱ ᱛᱩᱯᱩᱧ ᱟᱨ ᱡᱩᱫᱤ ᱞᱟᱹᱠᱛᱤ ᱯᱟᱲᱟᱜᱼᱟ, ᱛᱮᱦᱮᱧ ᱟᱵᱚᱨᱮᱱ ᱦᱚᱲ ᱫᱚ ᱟᱹᱰᱤ ᱜᱟᱱ ᱥᱟᱦᱟ ᱠᱟᱱᱟ᱾ ᱱᱚᱰᱮ ᱱᱚᱣᱟ ᱵᱚᱞᱚ ᱵᱚᱞᱚ ᱡᱟᱦᱟᱸ ᱥᱤᱛᱟᱹ ᱱᱟᱞᱟ ᱡᱟᱦᱟᱸ ᱡᱷᱟᱨᱱᱟ ᱠᱟᱱᱟ, ᱚᱸᱰᱮ ᱦᱚᱸ ᱦᱤᱡᱩᱜ ᱠᱟᱱ ᱫᱤᱱ ᱨᱮ ᱟᱵᱚᱣᱟᱜ ᱞᱮᱠᱟᱛᱮ ᱛᱟᱦᱮᱱ ᱢᱟ, ᱚᱱᱟ ᱞᱟᱹᱜᱤᱫ ᱵᱚᱱ ᱠᱩᱨᱩᱢᱩᱴᱩᱭᱟ᱾ ᱢᱮᱱᱠᱷᱟᱱ ᱚᱱᱟ ᱦᱚᱸ ᱠᱟᱹᱡ ᱵᱚ ᱛᱟᱺᱜᱤ ᱧᱚᱜᱼᱟ᱾ ᱟᱨ ᱚᱱᱟ ᱱᱤᱥᱪᱤᱛ ᱜᱮᱭᱟ ᱡᱮ ᱟᱵᱚ ᱱᱚᱝᱠᱟ ᱡᱟᱦᱟᱸ ᱞᱮᱠᱟ ᱵᱚᱱ ᱦᱤᱡᱩᱜ ᱠᱟᱱᱟ, ᱚᱱᱠᱟ ᱜᱮ ᱡᱩᱢᱤᱫ ᱟᱨ ᱢᱤᱫ ᱛᱟᱦᱮᱱᱟᱵᱚᱱ, ᱮᱱᱠᱷᱟᱱ ᱫᱚ ᱟᱵᱚᱣᱟᱜ ᱫᱷᱚᱨᱚᱢ, ᱟᱵᱚᱣᱟᱜ ᱨᱟᱭᱨᱤᱛ ᱟᱹᱨᱤᱪᱟᱹᱞᱤ, ᱟᱵᱚᱣᱟᱜ ᱵᱚᱸᱜᱟ ᱵᱩᱨᱩ ᱥᱮᱨᱣᱟ ᱪᱮᱛᱟᱱ ᱵᱚᱱ ᱵᱟᱧᱪᱟᱣ ᱫᱟᱲᱮᱭᱟᱜᱼᱟ᱾ ᱞᱩᱜᱩ ᱵᱩᱨᱩ ᱨᱮ ᱜᱚᱢᱠᱮ ᱛᱮᱦᱮᱧ ᱡᱟᱦᱟᱸ ᱞᱮᱠᱟ ᱥᱚᱨᱵᱷᱮ ᱪᱟᱞᱟᱜ ᱠᱟᱱ ᱛᱟᱦᱮᱸᱫ, ᱢᱮᱱᱠᱷᱟᱱ ᱛᱮᱦᱮᱧ ᱚᱸᱰᱮ ᱦᱤᱱᱫᱩ ᱠᱚᱣᱟᱜ ᱡᱟᱹᱥᱛᱤ ᱞᱳᱠᱮᱴ ᱧᱮᱞᱚᱜ ᱠᱟᱱ ᱛᱟᱦᱮᱸᱫ᱾ ᱢᱮᱱᱠᱷᱟᱱ ᱱᱚᱣᱟ ᱠᱚ ᱵᱟᱵᱚᱫ ᱪᱮᱫ ᱵᱤᱱ ᱞᱟᱹᱭᱟ? ᱟᱵᱚ ᱥᱟᱱᱟᱢ ᱠᱚᱜᱮ ᱫᱤᱥᱚᱢ ᱫᱤᱥᱚᱢ ᱨᱮ ᱢᱟᱹᱡᱷᱤ ᱠᱚ ᱯᱟᱨᱜᱟᱱᱟ ᱠᱚ ᱫᱩᱲᱩᱵ ᱠᱟᱛᱮ ᱱᱚᱣᱟ ᱠᱚ ᱠᱟᱛᱷᱟ ᱠᱚ ᱯᱟᱥᱱᱟᱣᱮᱫᱼᱟ᱾ ᱟᱵᱚᱨᱮᱱ ᱵᱚᱸᱜᱟ ᱵᱩᱨᱩ ᱵᱟᱠᱚ ᱧᱮᱞ ᱧᱟᱢᱚᱜᱼᱟ᱾ ᱩᱱᱠᱩᱣᱟᱜ ᱫᱚ ᱟᱠᱟᱨ ᱪᱮ ᱢᱩᱴᱷᱟᱹᱱ ᱫᱚ ᱵᱟᱹᱱᱩᱜᱼᱟ᱾ ᱟᱵᱚᱨᱮᱱ ᱵᱚᱸᱜᱟ ᱵᱩᱨᱩ ᱫᱚ ᱫᱟᱜ ᱨᱮ, ᱫᱷᱤᱨᱤ ᱨᱮ, ᱫᱟᱨᱮ ᱨᱮ, ᱫᱤᱱ ᱦᱤᱞᱳᱜ ᱟᱵᱚᱨᱮᱱ ᱦᱟᱯᱲᱟᱢ ᱚᱠᱟ ᱦᱤᱞᱳᱜ ᱚᱠᱟ ᱩᱱᱤ ᱪᱮᱫ ᱞᱮᱠᱟᱛᱮ ᱯᱟᱹᱦᱩᱲ ᱪᱤᱞᱤ ᱥᱤᱢ ᱥᱩᱠᱨᱤ ᱟᱵᱚ ᱱᱚᱣᱟ ᱵᱳᱠᱟᱨᱳ ᱡᱤᱞᱟ ᱨᱤᱱᱤᱡ ᱡᱤᱞᱟ ᱯᱚᱨᱤᱥᱚᱫ ᱢᱟᱹᱱᱤᱡ ᱥᱩᱱᱤᱛᱟ ᱴᱩᱰᱩ᱾ ᱪᱟᱯᱟᱱ ᱫᱟᱜ ᱵᱚ ᱪᱚᱰᱚᱨ ᱟᱠᱚᱣᱟ᱾ ᱟᱵᱚᱨᱮᱱ ᱵᱚᱸᱜᱟ ᱵᱩᱨᱩ ᱟᱵᱚ ᱞᱮᱠᱟᱛᱮ ᱱᱟᱯᱟᱭ ᱠᱚ ᱫᱚᱦᱚ ᱠᱟᱜ ᱵᱚᱱᱟ᱾ ᱟᱹᱵᱤᱱ ᱦᱚᱸ ᱵᱚᱸᱜᱟ ᱵᱩᱨᱩ ᱧᱮᱞᱛᱮ ᱟᱹᱰᱤ ᱠᱷᱟᱴᱚ ᱢᱟᱪᱷᱟ᱾ ᱢᱚᱱᱫᱤᱨ ᱥᱮ ᱱᱤᱛᱚᱜ ᱡᱟᱦᱟᱸ ᱚᱠᱛᱚ ᱫᱚ 3 ᱢᱤᱱᱤᱴ ᱞᱤᱧ ᱮᱢ ᱟᱠᱟᱫᱟ᱾ ᱵᱚᱸᱜᱟ ᱵᱩᱨᱩ ᱨᱮᱜᱮ ᱢᱚᱱ ᱵᱚ ᱫᱚᱦᱚᱭ ᱢᱟ᱾ ᱪᱷᱟᱹᱛᱤᱠ ᱠᱚᱨᱮᱱ ᱵᱚᱸᱜᱟ ᱵᱩᱨᱩ ᱥᱮᱵᱟ ᱫᱚ ᱟᱞᱚᱵᱚᱱ ᱢᱮᱥᱟᱜ ᱢᱟ᱾ ᱟᱵᱚ ᱚᱱᱟ ᱛᱮᱜᱮ ᱱᱟᱯᱟᱭ ᱵᱚᱱ ᱛᱟᱦᱮᱸ ᱫᱟᱲᱮᱭᱟᱜᱼᱟ᱾ ᱚᱱᱟᱛᱮ ᱫᱤᱥᱚᱢ ᱦᱚᱲ ᱠᱚ ᱟᱵᱚᱨᱮᱱ ᱵᱚᱸᱜᱟ ᱵᱩᱨᱩ ᱜᱮ ᱟᱵᱚ ᱵᱚᱱ ᱥᱮᱵᱟ ᱠᱚᱣᱟ᱾ ᱟᱪᱪᱷᱟ, ᱦᱟᱯᱮ ᱵᱟᱹᱵᱩ, ᱢᱤᱫᱴᱮᱱ ᱨᱟᱸᱜᱟᱣ ᱨᱮᱞᱤ ᱨᱮ